ᱡᱚᱦᱟᱨ ᱜᱮ ᱥᱟᱱᱟᱢ ᱠᱚ, ᱱᱤᱭᱟᱹ ANH news ᱵᱷᱮᱨᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱦᱚᱸ ᱱᱟᱣᱟ ᱠᱷᱚᱵᱚᱨ ᱞᱟᱹᱭᱛᱮ ᱡᱮ ᱵᱚᱞᱮ ᱟᱸᱡᱚᱢ ᱦᱤᱡᱩᱜ ᱠᱟᱱᱟ, ᱠᱤᱥᱟᱱᱜᱚᱸᱡᱽ ᱨᱮᱦᱚᱸ ᱵᱚᱞᱮ ᱢᱤᱫᱴᱮᱱ ᱥᱤᱠᱢᱤ ᱡᱟᱢᱤᱱ ᱛᱮ ᱟᱹᱰᱤ ᱢᱟᱨᱟᱝ ᱫᱷᱳᱠᱟᱫᱷᱟᱨᱤ ᱦᱩᱭ ᱟᱠᱟᱱᱟ ᱟᱹᱫᱤᱵᱟᱹᱥᱤ ᱦᱚᱲ ᱥᱟᱞᱟᱜ ᱛᱮ᱾ ᱱᱤᱭᱟᱹ ᱟᱹᱛᱩ ᱧᱩᱛᱩᱢ ᱫᱚ ᱢᱟᱦᱟᱢᱟᱨᱤ ᱟᱨ ᱫᱷᱟᱱᱛᱚᱱᱟ ᱯᱚᱧᱪᱟᱭᱮᱛ ᱨᱮ, ᱟᱨ ᱛᱷᱟᱱᱟ ᱫᱚ ᱰᱤᱜᱟᱞ ᱵᱮᱝᱠ᱾ ᱱᱤᱭᱟᱹ ᱡᱚ ᱟᱹᱫᱤᱵᱟᱹᱥᱤ ᱥᱚᱸᱜᱮ ᱛᱮ ᱚᱱᱠᱟ ᱜᱷᱚᱴᱱᱟ ᱦᱩᱭ ᱠᱟᱱᱟ, ᱫᱮᱞᱟ ᱩᱱᱤᱭᱟᱜ ᱢᱚᱪᱟ ᱛᱮᱜᱮ ᱵᱚᱱ ᱟᱸᱡᱚᱢᱟ ᱡᱮ ᱵᱚᱞᱮ ᱪᱮᱫ ᱞᱮᱠᱟ ᱩᱱᱤ ᱥᱚᱸᱜᱮ ᱛᱮ ᱫᱷᱳᱠᱟᱫᱷᱟᱲᱤ ᱦᱩᱭ ᱠᱟᱱᱟ, ᱪᱮᱫ ᱞᱮᱠᱟ ᱛᱮᱠᱚ ᱨᱮᱡᱤᱥᱴᱨᱤ ᱦᱚᱪᱚ ᱠᱮᱫᱮᱭᱟ, ᱚᱱᱟ ᱵᱚᱱ ᱟᱸᱡᱚᱢ ᱫᱟ᱾ ᱫᱮᱞᱟ ᱟᱸᱡᱚᱢ ᱛᱟᱵᱚᱱ ᱯᱮ᱾ ᱟᱢᱟᱜ ᱧᱩᱛᱩᱢ, ᱟᱢᱟᱜ ᱯᱚᱨᱤᱪᱚᱭ ᱮᱢ ᱢᱮ, ᱚᱠᱟ ᱨᱮᱱ ᱠᱟᱱᱟᱢ? ᱤᱧᱟᱹᱜ ᱧᱩᱛᱩᱢ ᱫᱚ ᱨᱟᱡᱩ ᱢᱩᱨᱢᱩ᱾ ᱟᱨ ᱟᱹᱛᱩ ᱫᱚ ᱱᱚᱰᱮ ᱤᱪᱟᱢᱟᱨᱤ᱾ ᱦᱮᱸ᱾ ᱯᱳᱥᱴ ᱯᱚᱫᱚᱢᱯᱩᱨ, ᱛᱷᱟᱱᱟ ᱫᱤᱜᱟᱞ ᱵᱮᱝᱠ᱾ ᱟᱫᱚ ᱡᱮᱞᱟ ᱠᱤᱥᱟᱱᱜᱚᱸᱡᱽ᱾ ᱦᱮᱸ, ᱡᱮᱞᱟ ᱠᱤᱥᱟᱱᱜᱚᱸᱡᱽ᱾ ᱴᱷᱤᱠ᱾ ᱱᱚᱰᱮ ᱡᱮᱭᱥᱮ ᱠᱤ ᱥᱤᱠᱢᱤ ᱡᱟᱭᱜᱟ ᱛᱟᱦᱮᱸ ᱠᱟᱱᱟ ᱥᱮ? ᱦᱮᱸ, ᱟᱪᱪᱷᱟ, ᱥᱤᱠᱢᱤ ᱡᱟᱭᱜᱟ ᱡᱚ ᱟᱯᱮᱭᱟᱜ ᱠᱟᱱᱟ, ᱚᱠᱚᱭᱟᱜ ᱧᱩᱛᱩᱢ ᱛᱮ ᱛᱟᱦᱮᱸ ᱠᱟᱱᱟ? ᱚᱱᱟ ᱫᱚ ᱮᱱᱛᱮᱫ ᱥᱮᱫᱟᱭ ᱜᱚᱲᱚᱢ ᱤᱧ ᱦᱟᱲᱟᱢ ᱛᱟᱠᱚᱣᱟᱜ ᱧᱩᱛᱩᱢ ᱨᱮᱜᱮ ᱢᱮᱱᱟᱜᱼᱟ ᱚᱱᱟ ᱫᱚ᱾ ᱟᱪᱪᱷᱟ, ᱛᱚᱵᱮ ᱪᱮᱫ ᱞᱮᱠᱟ, ᱦᱮᱸ, ᱪᱮᱫ ᱞᱮᱠᱟ ᱟᱯᱮ ᱥᱚᱸᱜᱮ ᱛᱮ ᱜᱷᱚᱴᱱᱟ ᱦᱩᱭ ᱠᱟᱱᱟ, ᱞᱟᱹᱭ ᱢᱮ ᱱᱤᱭᱟᱹ ᱠᱟᱛᱷᱟ᱾ ᱜᱷᱚᱴᱱᱟ ᱫᱚ ᱱᱤᱭᱟᱹ ᱦᱩᱭ ᱠᱟᱱᱟ ᱠᱤ ᱟᱞᱮ ᱩᱱᱠᱩ ᱤᱭᱟᱹ ᱠᱚ ᱦᱮᱡ ᱞᱮᱱᱟ ᱯᱩᱞᱤᱭᱟᱹ᱾ ᱱᱚᱰᱮ ᱟᱞᱮ ᱴᱷᱮᱡ᱾ ᱱᱚᱰᱮ ᱠᱚ ᱦᱮᱡ ᱮᱱ ᱠᱷᱟᱡ ᱩᱱᱠᱩ ᱪᱮᱫ ᱠᱚ ᱢᱮᱱ ᱠᱮᱫᱟ, ᱵᱚᱞᱮ ᱚᱸᱰᱮ ᱟᱯᱮᱭᱟᱜ ᱡᱟᱭᱜᱟ ᱩᱰᱩᱠᱚᱜ ᱠᱟᱱᱟ, 3 ᱠᱟᱴᱷᱟ᱾ ᱵᱚᱞᱮ ᱦᱤᱥᱟᱹᱵ ᱮ ᱧᱟᱢ ᱮᱫᱟ᱾ ᱦᱮᱸ᱾ ᱟᱞᱮ ᱫᱚ ᱱᱤᱭᱟᱹ ᱫᱚ ᱵᱟᱞᱮ ᱵᱟᱰᱟᱭ ᱠᱟᱱ ᱛᱟᱦᱮᱱᱟ, ᱪᱮᱫᱟᱜ ᱠᱤ ᱟᱞᱮ ᱦᱚᱸ ᱚᱸᱰᱮ ᱞᱮ ᱪᱟᱞᱟᱜ ᱠᱟᱱ ᱛᱟᱦᱮᱱ ᱨᱮᱜᱮ ᱦᱚᱲ ᱠᱚᱧ ᱠᱩᱞᱤᱭᱮᱫ ᱠᱚ ᱛᱟᱦᱮᱱᱟ, ᱤᱧ ᱫᱤᱫᱤ ᱛᱟᱠᱚ᱾ ᱦᱮᱸ᱾ ᱮᱱᱛᱮ ᱤᱧ ᱱᱟᱱᱟ ᱨᱮᱱ ᱦᱚᱯᱚᱱ ᱮᱨᱟ ᱛᱟᱠᱚ, ᱡᱮ ᱟᱞᱮ ᱦᱚᱸ ᱱᱚᱰᱮ ᱦᱤᱥᱟᱹ ᱞᱮ ᱧᱟᱢᱟ, ᱚᱱᱠᱟ ᱠᱚ ᱠᱟᱱ ᱛᱟᱦᱮᱱᱟᱹᱧ᱾ ᱵᱟᱝ, ᱟᱯᱮ ᱫᱚ ᱵᱟᱯᱮ ᱧᱟᱢᱟ, ᱟᱯᱮ ᱫᱚ ᱟᱢ ᱞᱟᱹᱴᱩ ᱵᱟ ᱫᱚ ᱵᱟᱹᱭᱦᱟᱹᱲ ᱡᱟᱭᱜᱟ ᱞᱮ ᱮᱢ ᱠᱟᱣᱫᱮᱭᱟ᱾ ᱟᱪᱪᱷᱟ᱾ ᱡᱟᱹᱥᱛᱤ ᱮᱢ ᱠᱟᱣᱫᱮᱭᱟ ᱠᱚ᱾ ᱵᱟᱹᱭᱦᱟᱹᱲ ᱡᱟᱭᱜᱟ ᱡᱟᱹᱥᱛᱤ ᱧᱟᱢ ᱠᱟᱜᱼᱟ᱾ ᱟᱫᱚ ᱩᱱ ᱦᱤᱞᱳᱜ ᱞᱮ ᱚᱱᱟ ᱡᱟᱭᱜᱟ ᱨᱮᱱᱟᱜ ᱡᱚᱵᱤ ᱠᱟᱜᱚᱡᱽ ᱞᱮ ᱧᱮᱞ ᱠᱮᱫᱟ, ᱡᱚᱛᱚ ᱨᱮᱜᱮ ᱦᱤᱥᱥᱮᱫᱟᱨ ᱫᱚ ᱵᱟᱨᱟᱵᱟᱨᱤ ᱜᱮ᱾ ᱟᱪᱪᱷᱟ᱾ ᱟᱫᱚ ᱩᱱᱠᱩ ᱫᱚ ᱤᱧ ᱫᱚ ᱪᱮᱫ ᱞᱮᱠᱟ ᱵᱚᱞᱮ ᱡᱮᱭᱥᱮ ᱠᱤ ᱚᱱᱟ ᱡᱟᱭᱜᱟ ᱫᱚ ᱢᱤᱭᱟᱣᱟᱜ ᱠᱟᱱᱟ᱾ ᱟᱪᱪᱷᱟ᱾ ᱢᱤᱭᱟᱣᱟᱜ ᱢᱮᱱᱛᱮ ᱠᱚ ᱤᱫᱤ ᱠᱤᱫᱤᱧᱟ᱾ ᱟᱨ ᱠᱚ ᱢᱮᱛᱟᱫᱤᱧᱟ, "ᱟᱢ ᱫᱚ ᱢᱤᱭᱟ ᱛᱚᱨᱚᱯ ᱠᱷᱚᱡ ᱯᱚᱭᱥᱟ ᱡᱟᱜᱮᱢ ᱧᱟᱢ ᱮᱫᱟ, 65,000, ᱭᱟᱱᱤ 3 ᱠᱟᱴᱷᱟ ᱮᱢᱟᱢ ᱠᱟᱱᱟ᱾" ᱵᱟᱝ, 3 ᱠᱟᱴᱷᱟ ᱚᱛ ᱮ ᱮᱢᱟᱢ ᱠᱟᱱᱟ ᱟᱨ ᱩᱯᱚᱨ ᱠᱷᱚᱱ 65,000 ᱮ ᱮᱢᱟᱢ ᱠᱟᱱᱟ? ᱵᱟᱝ, 65,000 ᱫᱚ ᱵᱟᱭ ᱤᱢᱟᱹᱧ ᱠᱟᱱᱟ᱾ ᱡᱮᱭᱥᱮ ᱠᱤ 65,000 ᱫᱚ ᱪᱮᱫ ᱨᱮᱱᱟᱜ? 3 ᱠᱟᱴᱷᱟ ᱤᱭᱟᱹ ᱨᱮᱱᱟᱜ, ᱚᱛ ᱨᱮᱱᱟᱜ᱾ 3 ᱠᱟᱴᱷᱟ ᱚᱛ ᱨᱮᱱᱟᱜ ᱟᱢᱮ ᱮᱢᱟᱢ ᱠᱟᱱᱟ? ᱦᱮᱸ, ᱵᱚᱞᱮ ᱟᱡ ᱛᱚᱨᱚᱯ ᱠᱷᱚᱱ ᱚᱱᱟ ᱫᱚ ᱠᱷᱩᱥᱤ ᱛᱮ᱾ ᱠᱷᱩᱥᱤ ᱛᱮ, ᱟᱪᱪᱷᱟ, ᱟᱡ ᱛᱚᱨᱚᱯ ᱠᱷᱚᱱ ᱮᱢᱟᱢ ᱠᱟᱱᱟ᱾ ᱦᱮᱸ᱾ ᱟᱪᱪᱷᱟ, ᱟᱫᱚ ᱱᱤᱭᱟᱹ ᱵᱟᱢ ᱜᱩᱱᱟᱹᱱ ᱞᱮᱱᱟ, ᱱᱤᱭᱟᱹ ᱪᱮᱫᱟᱜ ᱩᱱᱟᱹᱜ ᱯᱚᱭᱥᱟᱭ ᱤᱢᱟᱹᱧ ᱠᱟᱱᱟ ᱟᱨ ᱱᱚᱰᱮ ᱢᱟ ᱟᱞᱮ ᱠᱷᱮᱛ ᱦᱚᱸ ᱵᱟᱹᱱᱩᱜ ᱛᱟᱞᱮ? ᱟᱫᱚ ᱤᱧ ᱫᱚ ᱚᱱᱮ ᱠᱚ, ᱩᱱᱠᱩ ᱠᱚ ᱢᱮᱛᱟᱫᱤᱧ ᱵᱚᱞᱮ, ᱭᱟᱱᱤ ᱠᱤ ᱟᱢ ᱞᱟᱹᱴᱩᱣᱟᱜ ᱫᱚ ᱱᱚᱰᱮ ᱵᱟᱹᱱᱩᱜᱼᱟ᱾ ᱟᱫᱚ ᱩᱱᱠᱩ ᱠᱚ ᱥᱚᱴᱷᱤᱠ ᱜᱮ, ᱩᱱᱠᱩ ᱡᱮᱭᱥᱮ ᱠᱤ ᱩᱱᱠᱩ ᱢᱤᱭᱟ ᱯᱷᱩᱞᱤᱭᱟᱹ᱾ ᱟᱫᱚ ᱩᱱᱠᱩ ᱠᱚ, ᱟᱨ ᱤᱧ ᱦᱚᱸ ᱮᱱᱛᱮ 18-20 ᱥᱟᱞ ᱠᱷᱚᱱ ᱵᱟᱹᱧ ᱪᱟᱞᱟᱣ ᱠᱟᱱᱟ ᱚᱸᱰᱮ, ᱚᱱᱟ ᱡᱟᱭᱜᱟ ᱠᱚ ᱵᱟᱹᱧ ᱥᱚᱴᱷᱤᱠ ᱵᱟᱲᱟ ᱟᱠᱟᱫ ᱛᱟᱦᱮᱱᱟ᱾ ᱟᱪᱪᱷᱟ᱾ ᱟᱫᱚ ᱵᱟᱹᱧ ᱪᱟᱞᱟᱣ ᱠᱟᱱ ᱠᱷᱟᱡ, ᱟᱫᱚ ᱩᱱᱠᱩ ᱫᱚ ᱡᱟᱹᱱᱤᱡ ᱚᱱᱟ ᱨᱮᱱᱟᱜ ᱯᱷᱟᱭᱫᱟ ᱠᱚ ᱩᱴᱷᱟᱹᱣ ᱠᱮᱫᱟ᱾ ᱪᱮᱫᱟᱜ ᱠᱤ ᱤᱧ ᱠᱚ ᱢᱮᱛᱟᱫᱤᱧᱟ ᱚᱱᱟ ᱡᱟᱭᱜᱟ ᱫᱚ ᱢᱤᱭᱟᱣᱟᱜ ᱠᱟᱱᱟ᱾ ᱢᱤᱭᱟ ᱛᱚᱨᱚᱯ ᱠᱷᱚᱱ ᱟᱢ ᱫᱚ ᱱᱤᱱᱟᱹᱜ 65,000 ᱞᱮ ᱮᱢᱟᱢ ᱠᱟᱱᱟ, 3 ᱠᱟᱴᱷᱟ ᱡᱟᱭᱜᱟ ᱦᱩᱭᱩᱜ ᱠᱟᱱ ᱛᱟᱢᱟ᱾ ᱟᱢᱟᱜ ᱧᱩᱛᱩᱢ ᱨᱮᱢᱟ ᱵᱟᱝ ᱨᱟᱠᱟᱵᱚᱜ᱾ ᱦᱮᱸ᱾ ᱟᱫᱚ ᱚᱲᱟᱜ ᱨᱮ ᱤᱧ ᱜᱚᱜᱚᱧ ᱠᱩᱞᱤ ᱠᱮᱫᱮᱭᱟ ᱟᱨ ᱤᱧ ᱠᱷᱚᱱ ᱠᱟᱹᱴᱤᱡ ᱦᱚᱧ ᱠᱩᱞᱤ ᱠᱮᱫᱮᱭᱟ᱾ ᱦᱮᱸ, ᱢᱟ ᱛᱚᱵᱮ ᱵᱟᱝ ᱨᱟᱠᱟᱵᱚᱜ ᱠᱟᱱ ᱠᱷᱟᱡ ᱡᱟ ᱠᱚ ᱮᱢᱚᱜ ᱠᱟᱱᱟ ᱤᱱᱟᱹ ᱛᱮᱜᱮ ᱵᱚᱱ ᱨᱩᱣᱟᱹᱲ ᱠᱟᱛᱟ ᱠᱚᱣᱟ ᱮᱱᱛᱮ᱾ ᱟᱨ ᱱᱤᱭᱟᱹ ᱵᱟᱯᱮ ᱵᱟᱰᱟᱭᱟ, ᱚᱱᱟ ᱡᱚᱛᱚ ᱟᱞᱮᱭᱟᱜ ᱚᱛ ᱠᱟᱱ ᱜᱮᱭᱟ, ᱱᱤᱭᱟᱹ ᱵᱟᱯᱮ ᱵᱟᱰᱟᱭᱟ? ᱱᱤᱭᱟᱹ ᱦᱚᱸ ᱵᱟᱞᱮ ᱵᱟᱰᱟᱭᱟ ᱟᱞᱮ ᱫᱚ, ᱪᱮᱫᱟᱜ ᱠᱤ ᱱᱚᱣᱟ ᱨᱮᱱᱟᱜ ᱦᱤᱥᱴᱨᱤ ᱜᱮ ᱵᱟᱞᱮ ᱵᱟᱰᱟᱭᱟ᱾ ᱦᱮᱸ᱾ ᱛᱤᱥ ᱨᱮᱦᱚᱸ ᱟᱞᱮ ᱫᱚ ᱵᱟᱞᱮ ᱠᱷᱚᱡᱽ ᱛᱚᱞᱟᱥ ᱵᱟᱲᱟ ᱟᱠᱟᱫ ᱱᱚᱣᱟ ᱡᱟᱭᱜᱟ ᱫᱚ ᱵᱚᱞᱮ᱾ ᱡᱚᱵ ᱱᱤᱛᱚᱜ ᱟᱞᱮ ᱯᱷᱟᱨᱡᱤ ᱛᱟᱹᱨᱤᱠᱟ ᱛᱮ ᱚᱸᱰᱮ ᱠᱚ ᱨᱮᱡᱤᱥᱴᱨᱤ ᱦᱚᱪᱚ ᱠᱮᱫ ᱞᱮᱭᱟ ᱥᱮ᱾ ᱦᱮᱸ᱾ ᱟᱫᱚ ᱚᱱᱟ ᱡᱮ ᱨᱮᱡᱤᱥᱴᱨᱤ ᱠᱤ ᱚᱞ ᱛᱟᱦᱮᱸ ᱠᱟᱱ, ᱚᱱᱟ ᱵᱟᱯᱮ ᱯᱟᱲᱦᱟᱣ ᱞᱮᱫᱟ? ᱟᱞᱮ ᱵᱟᱞᱮ ᱯᱟᱲᱦᱟᱣ ᱞᱮᱫᱟ᱾ ᱪᱮᱫᱟᱜ ᱚᱱᱠᱟ ᱯᱮ ᱵᱟᱯᱮ ᱯᱟᱲᱦᱟᱣ ᱫᱟ? ᱡᱟᱦᱟᱱᱟᱜ ᱱᱮᱛᱟᱨ ᱟᱞᱮ ᱫᱚ ᱚᱱᱮ ᱡᱮᱭᱥᱮ ᱠᱤ ᱩᱱᱤ ᱯᱩᱞᱤᱭᱟᱹᱭ ᱢᱮᱛᱟᱜ ᱞᱮ, ᱱᱚᱣᱟ ᱫᱚ ᱟᱯᱮᱭᱟᱜ ᱚᱛ ᱫᱚ ᱵᱟᱝ ᱠᱟᱱᱟ᱾ ᱟᱫᱚ ᱩᱱᱤ ᱴᱷᱮᱱ ᱞᱮ ᱵᱤᱥᱣᱟᱹᱥ ᱮᱱᱟ᱾ ᱦᱮᱸ᱾ ᱟᱞᱮ ᱫᱚ ᱩᱱᱤ ᱞᱮ ᱵᱤᱥᱣᱟᱹᱥ ᱮᱱᱟ ᱠᱤ ᱟᱞᱮᱭᱟᱜ ᱵᱟᱝ ᱠᱟᱱᱟ, ᱪᱮ ᱱᱤᱛᱚᱜ ᱫᱚ ᱚᱱᱮ ᱠᱚ ᱢᱮᱱᱟ ᱜᱟᱣᱟ ᱞᱮᱠᱟ ᱟᱵᱚ ᱫᱚᱵᱚᱱ ᱥᱟᱭᱮᱱ ᱫᱟ ᱡᱟᱹᱱᱤᱡ᱾ ᱟᱞᱮ ᱫᱚ ᱱᱤᱭᱟᱹ ᱫᱚ ᱵᱟᱞᱮ ᱵᱟᱰᱟᱭ ᱡᱚᱝ ᱠᱟᱱᱟ᱾ ᱟᱨ ᱱᱤᱭᱟᱹ ᱵᱟᱯᱮ ᱜᱩᱱᱟᱹᱱ ᱞᱮᱫᱟ ᱵᱚᱞᱮ 65,000 ᱴᱟᱠᱟᱭ ᱮᱢᱚᱜ ᱠᱟᱱᱟ, ᱟᱫᱚ ᱪᱮᱫ ᱞᱟᱹᱜᱤᱫ ᱛᱮ ᱮᱢᱚᱜ ᱠᱟᱱᱟ, ᱱᱤᱭᱟᱹ ᱵᱟᱯᱮ ᱜᱩᱱᱟᱹᱱ ᱞᱮᱱᱟ? ᱱᱤᱭᱟᱹ ᱵᱟᱞᱮ ᱜᱩᱱᱟᱹᱱ ᱞᱮᱱᱟ᱾ ᱱᱤᱭᱟᱹ ᱫᱚ ᱚᱱᱮ ᱵᱚᱞᱮ ᱢᱮᱭᱟ ᱛᱚᱨᱚᱯ ᱠᱷᱚᱱ ᱧᱟᱢᱚᱜ ᱠᱟᱱ, ᱚᱱᱟ ᱞᱮ ᱜᱩᱱᱟᱹᱱ ᱠᱟᱱᱟ᱾ ᱚ, ᱟᱯᱮ ᱫᱚ ᱚᱱᱟ 65,000 ᱯᱷᱟᱭᱫᱟ ᱯᱮ ᱧᱟᱢ ᱠᱮᱫᱟ, 65,000 ᱧᱟᱢᱚᱜ ᱠᱟᱱᱟ, ᱞᱮᱠᱤᱱ ᱡᱮ ᱟᱯᱮᱭᱟᱜ ᱚᱛ ᱠᱟᱱ, ᱚᱱᱟ ᱫᱚ ᱵᱟᱯᱮ ᱛᱚᱞᱟᱥ ᱡᱚᱝ ᱠᱟᱱᱟ᱾ ᱵᱚᱞᱮ ᱵᱟᱞᱮ ᱛᱚᱞᱟᱥ ᱡᱚᱝ ᱠᱟᱱᱟ᱾ ᱟᱨ ᱛᱚᱞᱟᱥ ᱫᱚ ᱚᱱᱮᱧ ᱞᱟᱹᱭᱟᱫ ᱢᱮ, ᱤᱧ ᱢᱟᱧ ᱪᱟᱞᱟᱜ ᱠᱷᱟᱡ ᱢᱟ ᱵᱟᱠᱚ, ᱤᱧ ᱛᱟᱞᱟ ᱠᱚᱛᱮ ᱠᱚ ᱮᱜᱮᱨ ᱛᱮ᱾ ᱦᱮᱸ, ᱛᱚᱵᱮ ᱟᱯᱮ ᱪᱮᱫ ᱞᱮᱠᱟ ᱠᱚ ᱨᱮᱡᱤᱥᱴᱟᱨ ᱦᱚᱪᱚ ᱠᱮᱫ ᱯᱮᱭᱟ, ᱱᱤᱭᱟᱹ ᱥᱮ ᱞᱟᱹᱭ ᱢᱮᱥᱮ? ᱦᱮᱸ? ᱪᱮᱫ ᱞᱮᱠᱟ ᱧᱩᱛᱩᱢ ᱛᱮ, ᱪᱮᱫ ᱞᱮᱠᱟ ᱨᱚᱲ ᱠᱟᱛᱮ ᱠᱚ ᱨᱮᱡᱤᱥᱴᱨᱮᱥᱚᱱ ᱦᱚᱪᱚ ᱠᱮᱫ ᱯᱮᱭᱟ? ᱱᱤᱭᱟᱹ ᱫᱚᱠᱚ ᱨᱮᱡᱤᱥᱴᱨᱤ ᱦᱚᱪᱚ ᱠᱮᱫ ᱞᱮᱭᱟ ᱪᱮᱫ ᱞᱮᱠᱟ, ᱵᱚᱞᱮ ᱟᱢ ᱡᱟᱭᱜᱟᱢ ᱟᱹᱠᱷᱨᱤᱧ ᱠᱮᱫᱟ? ᱟᱫᱚ ᱤᱧ ᱦᱚᱧ ᱢᱮᱱ ᱠᱮᱫᱟ, ᱦᱮᱸ᱾ ᱟᱫᱚ ᱞᱟᱦᱟ ᱥᱮᱫ ᱫᱚ ᱵᱟᱠᱚ ᱠᱩᱞᱤ ᱞᱮᱫ ᱠᱷᱟᱡ ᱠᱤ ᱛᱤᱱᱟᱹᱜ ᱰᱤᱥᱢᱤᱞ, ᱛᱤᱱᱟᱹᱜ ᱵᱤᱜᱷᱟᱹ, ᱚᱱᱟ ᱵᱟᱠᱚ ᱠᱩᱞᱤ ᱞᱮᱫ ᱞᱮᱭᱟ᱾ ᱟᱢ ᱠᱚ ᱢᱮᱛᱟᱜ ᱢᱮᱭᱟ ᱡᱟᱭᱜᱟᱢ ᱟᱹᱠᱷᱨᱤᱧ ᱠᱮᱫᱟ, ᱟᱫᱚᱢ ᱢᱮᱱ ᱠᱮᱫᱟ, ᱦᱮᱸ᱾ ᱦᱮᱸ᱾ ᱟᱨᱮ, ᱱᱚᱰᱮ ᱢᱟ ᱟᱯᱮᱭᱟᱜ ᱜᱮ ᱜᱟᱹᱞᱛᱤ ᱮᱱᱛᱮ, ᱵᱟᱯᱮ ᱜᱩᱱᱟᱹᱱ ᱞᱮᱱᱟ ᱵᱚᱞᱮ ᱟᱞᱮ, ᱩᱱᱤ ᱠᱩᱞᱤᱭᱮᱫᱤᱧᱟ ᱡᱟᱭᱜᱟ ᱠᱚᱯᱮ ᱟᱹᱠᱷᱨᱤᱧ ᱠᱮᱫᱟ, ᱟᱯᱮ ᱟᱨ ᱵᱟᱯᱮ ᱢᱮᱱᱫᱟ ᱵᱚᱞᱮ ᱤᱧᱟᱹᱜ ᱡᱟᱭᱜᱟ ᱜᱮ ᱵᱟᱝ ᱠᱟᱱ ᱛᱤᱧᱟᱹ, ᱟᱯᱮ ᱩᱱᱤ ᱠᱩᱞᱤᱭᱮᱫ ᱯᱮᱭᱟ ᱟᱯᱮᱭᱟᱜ ᱡᱟᱭᱜᱟ ᱠᱟᱱᱟ, ᱟᱯᱮ ᱟᱹᱠᱷᱨᱤᱧ ᱠᱮᱫᱟ, ᱟᱯᱮ ᱯᱮ ᱦᱮᱸ ᱟᱛᱟᱭ ᱠᱟᱱᱟ᱾ ᱟᱫᱚ ᱟᱞᱮ ᱦᱚᱸᱞᱮ ᱢᱮᱱᱫᱟ ᱡᱟᱹᱱᱤᱡ ᱦᱮᱸ ᱩᱱᱠᱩ ᱢᱮᱭᱟ ᱠᱚ ᱟᱹᱠᱷᱨᱤᱧ ᱠᱟᱜ ᱛᱮ, ᱟᱞᱮ ᱦᱚᱸ ᱡᱟᱹᱱᱤᱡ ᱚᱱᱟ ᱜᱟᱣᱟᱭ ᱛᱚᱨ ᱛᱮ᱾ ᱚ, ᱜᱟᱣᱟᱭ ᱛᱚᱨ ᱛᱮ, ᱦᱮᱸ᱾ ᱦᱮᱸ, ᱟᱞᱮ ᱫᱚᱞᱮ ᱵᱩᱡᱷᱟᱹᱣ ᱱᱟ ᱡᱮ ᱡᱮᱭᱥᱮ ᱠᱤ ᱡᱟᱭᱜᱟ ᱠᱚ ᱟᱹᱠᱷᱨᱤᱧ ᱞᱮᱠᱷᱟᱱ ᱜᱟᱣᱟ ᱞᱟᱜᱟᱜᱼᱟ ᱥᱮ᱾ ᱦᱮᱸ᱾ ᱟᱞᱮ ᱫᱚ ᱜᱟᱣᱟᱭ ᱛᱚᱨ ᱛᱮᱞᱮ ᱪᱟᱞᱟᱣ ᱠᱟᱱᱟ᱾ ᱟᱪᱪᱷᱟ᱾ ᱢᱮᱱᱫᱟ ᱵᱚᱞᱮ ᱩᱱᱤ ᱟᱢ ᱵᱮᱜᱚᱨ ᱵᱟᱭ ᱟᱹᱠᱷᱨᱤᱧ ᱫᱟᱲᱮᱭᱟᱜᱼᱟ᱾ ᱟᱪᱪᱷᱟ, ᱚᱱᱠᱟᱭ ᱫᱟᱭ? ᱦᱮᱸ, ᱟᱢ ᱵᱮᱜᱚᱨ ᱵᱟᱭ ᱟᱹᱠᱷᱨᱤᱧ ᱫᱟᱲᱮᱭᱟᱜᱼᱟ ᱟᱨ ᱟᱢᱟᱜ ᱧᱩᱛᱩᱢ ᱨᱮ ᱵᱟᱝ ᱨᱟᱠᱟᱵᱚᱜᱼᱟ᱾ ᱟᱪᱪᱷᱟ᱾ ᱭᱟᱱᱤ ᱠᱤ ᱩᱱᱤ ᱫᱩᱱᱳ ᱛᱚᱨᱚᱯ ᱠᱷᱚᱱ ᱯᱷᱟᱹᱨᱡᱤ ᱤᱭᱟᱹ ᱠᱟᱜᱼᱟ, ᱜᱟᱞᱢᱟᱨᱟᱣ ᱠᱟᱱᱟ᱾ ᱟᱪᱪᱷᱟ, ᱩᱱᱤ ᱫᱚ, ᱩᱱᱤ ᱯᱷᱩᱞᱤᱭᱟᱹ ᱫᱚ ᱚᱠᱟᱨᱮᱱ ᱠᱟᱱᱟᱭ? ᱯᱷᱩᱞᱤᱭᱟᱹ ᱫᱚ ᱱᱚᱰᱮ ᱢᱟᱦᱟᱢᱟᱹᱨᱤ ᱨᱮᱱ᱾ ᱟᱯᱮ ᱟᱰᱮ ᱯᱟᱥᱮ ᱜᱮ? ᱟᱞᱮ ᱫᱚ ᱢᱮᱱᱟᱜ ᱞᱮᱭᱟ ᱚᱱᱛᱮ ᱠᱷᱚᱡ ᱫᱚ ᱡᱷᱟᱹᱞ ᱧᱚᱜ ᱜᱮ, ᱱᱚᱛᱮ ᱟᱢ ᱥᱟᱢᱡᱷᱟᱣ ᱠᱟᱜ ᱢᱮ ᱤᱱᱟᱹᱜ 5 ᱠᱤᱞᱳᱢᱤᱴᱟᱨ᱾ ᱟᱪᱪᱷᱟ, ᱛᱤᱱᱟᱹᱜ ᱚᱛ ᱦᱮᱱᱟᱜ ᱛᱟᱯᱮᱭᱟ ᱚᱸᱰᱮ ᱯᱩᱨᱟᱹ ᱴᱳᱴᱟᱞ? ᱴᱳᱴᱟᱞ ᱢᱮᱱᱟᱜᱼᱟ 1 ᱮᱠᱚᱲ 39 ᱰᱤᱥᱢᱤᱞ᱾ ᱢᱟ ᱧᱮᱞ ᱢᱮ, 1 ᱮᱠᱚᱲ 39 ᱰᱤᱥᱢᱤᱞ ᱟᱯᱮ 65,000 ᱛᱮᱯᱮ ᱨᱮᱡᱤᱥᱴᱨᱤ ᱟᱫᱮᱭᱟ, ᱞᱮᱠᱤᱱ ᱵᱩᱡᱷᱟᱹᱣ ᱵᱟᱝ ᱵᱚᱞᱮ ᱱᱟᱥᱮᱭᱟᱜ ᱚᱞ ᱠᱟᱛᱮ ᱚᱠᱟ ᱚᱞ ᱠᱟᱜ ᱚᱱᱛᱮ ᱡᱟᱦᱟᱸᱴᱷᱮᱡ ᱥᱟᱭᱤᱱ ᱞᱟᱹᱜᱤᱫ ᱚᱸᱰᱮ ᱞᱟᱦᱟᱨᱮ ᱯᱟᱲᱦᱟᱣ ᱯᱮ, ᱤᱥᱠᱮ ᱵᱟᱫ ᱥᱟᱭᱤᱱ ᱡᱟᱹᱨᱩᱨᱤ ᱠᱟᱱᱟ᱾ ᱟᱫᱚ ᱚᱱᱮ ᱠᱚ ᱢᱮᱱᱟ ᱵᱤᱥᱣᱟᱹᱥ ᱠᱷᱚᱡ ᱞᱟᱹᱴᱩ ᱪᱮᱫ, ᱤᱧ ᱦᱚᱧ ᱵᱩᱡᱷᱟᱹᱣ ᱠᱮᱫᱟ ᱵᱚᱞᱮ, ᱟᱨ ᱤᱧ ᱦᱚᱸ ᱵᱟᱠᱚ ᱞᱟᱹᱭ ᱫᱤᱧᱟ ᱥᱮ ᱵᱚᱞᱮ ᱱᱩᱭ ᱦᱚᱲᱮ ᱱᱚᱝᱠᱟᱱᱟ᱾ ᱠᱷᱩᱫ ᱡᱟᱶᱟᱭ ᱠᱚᱲᱟ ᱚᱸᱰᱮᱭ ᱛᱟᱦᱮᱸ ᱠᱟᱱᱟ, ᱩᱱᱤ ᱡᱟᱶᱟᱭ ᱠᱚᱲᱟ ᱦᱚᱸ ᱵᱟᱭ ᱵᱩᱡᱷᱟᱹᱣ ᱫᱟᱲᱮᱭᱟᱫᱟ ᱵᱚᱞᱮ ᱱᱚᱝᱠᱟᱭ ᱠᱟᱹᱢᱤᱭᱟ ᱢᱮᱱᱛᱮ᱾ ᱟᱹᱰᱤ ᱫᱩᱠ᱾ ᱱᱤᱛᱚᱜ ᱟᱫᱚ ᱱᱤᱛᱚᱜ ᱟᱯᱮᱭᱟᱜ ᱪᱮᱫ ᱨᱟᱭ ᱠᱟᱱ ᱛᱟᱯᱮᱭᱟ ᱟᱯᱮᱭᱟᱜ ᱡᱮ ᱱᱤᱛᱚᱜ ᱚᱱᱟ ᱠᱷᱮᱛ ᱵᱟᱨᱮᱛᱮ? ᱟᱞᱮᱭᱟᱜ ᱨᱟᱭ ᱫᱚ ᱱᱤᱭᱟᱹ ᱠᱟᱱᱟ, ᱟᱞᱮ ᱫᱚ ᱤᱱᱥᱟᱯ ᱞᱟᱜᱟᱣ ᱞᱮᱭᱟ᱾ ᱤᱱᱥᱟᱯ ᱫᱚ ᱟᱯᱮ ᱜᱮᱪᱚ ᱯᱮ ᱨᱮᱡᱤᱥᱴᱨᱤ ᱟᱫᱮ, ᱟᱯᱮ ᱜᱮᱪᱚ ᱯᱮ ᱥᱟᱭᱤᱱ ᱠᱮᱫ, ᱪᱮᱠᱟ ᱤᱱᱥᱟᱯ ᱫᱚ ᱦᱩᱭᱩᱜᱼᱟ? ᱵᱚᱞᱮ ᱟᱞᱮ ᱡᱮᱥᱮ ᱟᱞᱮ ᱫᱚ ᱫᱷᱳᱠᱟ ᱛᱮᱞᱮ ᱥᱟᱭᱤᱱ ᱠᱮᱫᱟ ᱥᱮ᱾ ᱟᱪᱪᱷᱟ᱾ ᱫᱷᱳᱠᱟ ᱛᱮ ᱟᱞᱮ ᱫᱚ᱾ ᱢᱟ ᱧᱮᱞ ᱢᱮ᱾ ᱟᱞᱮ ᱫᱚ ᱥᱟᱭᱤᱱ ᱦᱚᱪᱚ ᱠᱮᱫ ᱞᱮᱭᱟ᱾ ᱚᱱᱟᱛᱮ ᱤᱧᱨᱮᱱ ᱡᱤᱛᱱᱟ ᱵᱤ ᱧᱮᱧᱮᱞᱤᱭᱟᱹ ᱦᱮᱱᱟᱜ ᱯᱮᱭᱟ, ᱡᱤᱛᱱᱟ ᱯᱮ ᱧᱮᱞᱤᱧ ᱠᱟᱱᱟ ᱡᱮ ᱚᱠᱚᱭ ᱠᱚ ᱯᱮ ᱠᱷᱮᱛᱤᱜ ᱠᱟᱱᱟ ᱥᱤᱠᱢᱤ, ᱛᱚ ᱱᱟᱥᱮᱭᱟᱜ ᱥᱟᱵᱫᱷᱟᱱ ᱛᱮ ᱥᱮ ᱟᱨ ᱥᱟᱵᱫᱷᱟᱱ ᱡᱟᱦᱟᱱᱟᱜ ᱠᱟᱜᱚᱡᱽ ᱦᱤᱡᱩᱜ ᱠᱟᱱᱟ ᱥᱮ ᱚᱱᱟ ᱠᱚ ᱥᱟᱭᱤᱱ ᱦᱚᱪᱚᱭᱮᱫ ᱯᱮᱭᱟ ᱟᱯᱮ, ᱛᱚ ᱵᱚᱞᱮ ᱟᱯᱮ ᱧᱮᱞ ᱯᱮ ᱚᱸᱰᱮ ᱪᱮᱫ ᱚᱞ ᱟᱠᱟᱱᱟ ᱟᱨ ᱛᱚᱵᱮ ᱥᱟᱭᱤᱱ ᱯᱮ, ᱵᱟᱠᱷᱟᱡ ᱱᱩᱭ ᱵᱚᱭᱦᱟ ᱞᱮᱠᱟ ᱟᱯᱮ ᱦᱚᱸᱯᱮ ᱨᱮᱡ ᱦᱚᱪᱚᱜᱼᱟ ᱡᱟᱢᱤᱱ᱾ ᱦᱟᱞᱟᱸᱠᱤ ᱱᱤᱛᱚᱜ ᱦᱚᱸ ᱱᱩᱭ ᱵᱚᱭᱦᱟ ᱢᱮ ᱠᱩᱨᱩᱢᱩᱴᱩᱭᱮᱫᱟ ᱵᱚᱞᱮ ᱡᱟᱦᱟᱸ ᱠᱷᱚᱱ ᱱᱤᱭᱟᱹ ᱵᱚᱞᱮ ᱡᱟᱦᱟᱸ ᱞᱮᱠᱟᱛᱮ ᱱᱤᱭᱟᱹ ᱟᱨᱳᱯ ᱞᱟᱜᱟᱜ ᱵᱚᱞᱮ ᱟᱞᱮ ᱫᱷᱳᱠᱟ ᱫᱷᱟᱲᱤ ᱛᱮᱞᱮ ᱥᱟᱭᱤᱱ ᱦᱚᱪᱚ ᱠᱮᱫ ᱞᱮᱭᱟ ᱠᱚ᱾ ᱟᱨ ᱠᱚ ᱪᱮᱫ ᱮᱢ ᱵᱟᱲᱟᱭᱟ ᱟᱨ ᱦᱟᱱᱛᱮ? ᱦᱮᱸ? ᱟᱨ ᱠᱚ ᱚᱱᱟ ᱠᱷᱮᱛ ᱵᱟᱨᱮᱛᱮ ᱪᱮᱫ ᱮᱢ ᱵᱟᱲᱟᱭᱟ? ᱟᱨ ᱚᱱᱟ ᱠᱷᱮᱛ ᱵᱟᱨᱮ ᱛᱮᱫᱚ ᱡᱮᱭᱥᱮ ᱠᱤ ᱯᱮ ᱦᱟᱲᱟᱢ ᱵᱚᱭᱦᱟ ᱢᱮᱱᱟᱜ ᱞᱮᱭᱟ᱾ ᱢᱚᱛᱞᱚᱵ 44 ᱰᱤᱥᱢᱤᱞ ᱠᱟᱛᱮ ᱦᱟᱹᱴᱤᱧ ᱦᱩᱭᱩᱜ ᱠᱟᱱ ᱛᱟᱞᱮᱭᱟ᱾ ᱟᱪᱪᱷᱟ, ᱟᱫᱚ ᱡᱚᱛᱚᱱᱟᱜ ᱵᱤ ᱯᱚᱨᱤᱵᱟᱨ ᱦᱮᱱᱟᱜ ᱯᱮᱭᱟ, ᱡᱚᱛᱚᱱᱟᱜ ᱵᱤ ᱜᱩᱛᱤᱭᱟᱹ ᱦᱮᱱᱟᱜ ᱯᱮᱭᱟ, ᱜᱚᱲᱚ ᱟᱯᱮ ᱠᱟᱱᱟ ᱠᱚ? ᱜᱩᱛᱤᱭᱟᱹ ᱠᱚ ᱜᱚᱲᱚ ᱞᱮᱠᱷᱟᱡ ᱛᱮᱦᱮᱧ ᱫᱚ ᱱᱚᱣᱟ ᱫᱤᱱ ᱵᱟᱝ ᱦᱩᱭ ᱠᱚᱜ ᱛᱟᱞᱮ ᱫᱚ᱾ ᱛᱮᱦᱮᱧ ᱡᱚ ᱤᱧ ᱱᱚᱣᱟ ᱜᱷᱟᱨᱞᱟᱜ ᱨᱮᱧ ᱧᱩᱨᱦᱟᱹᱣ ᱠᱟᱱ, ᱱᱚᱣᱟ ᱵᱟᱝ ᱦᱩᱭ ᱠᱚᱜᱼᱟ᱾ ᱛᱮᱦᱮᱧ ᱡᱮ ᱱᱚᱣᱟ ᱜᱷᱟᱨᱞᱟᱜ ᱨᱮ ᱧᱩᱨᱦᱟᱹᱣ ᱠᱟᱱ, ᱱᱚᱣᱟ ᱫᱚ ᱛᱮᱦᱮᱧ ᱥᱟᱨᱟᱥᱟᱨ ᱩᱱᱠᱩᱣᱟᱜ ᱜᱟᱹᱞᱛᱤ ᱠᱟᱱᱟ᱾ ᱪᱮᱫᱟᱜ ᱠᱤ ᱤᱧ ᱢᱮᱱᱫᱟ, ᱟᱪᱪᱷᱟ, ᱡᱚ ᱦᱩᱭᱱᱟ, ᱦᱩᱭᱱᱟ, ᱤᱧ ᱵᱟᱵᱟ ᱦᱚᱸᱭ ᱵᱟᱹᱲᱤᱡ ᱮᱱᱟ᱾ ᱠᱚᱢ ᱥᱮ ᱠᱚᱢ ᱟᱞᱮ ᱛᱷᱚᱨ ᱛᱟᱦᱮᱸ ᱦᱚᱪᱚ ᱞᱮᱯᱮ ᱥᱮ ᱟᱞᱮ ᱥᱚᱸᱜᱮ ᱢᱚᱡᱽ ᱛᱮ ᱜᱟᱞᱢᱟᱨᱟᱣ ᱯᱮ᱾ ᱵᱟᱝ, ᱵᱚᱞᱮ ᱟᱢ ᱫᱚ ᱡᱟᱭᱜᱟ ᱥᱚᱴᱷᱤᱠ ᱮᱢ ᱦᱮᱡ ᱮᱱᱟᱢ, ᱪᱤᱠᱟᱹᱭᱮᱱᱟᱢ, ᱯᱷᱟᱞᱱᱟᱭᱮᱱᱟᱢ, ᱡᱟᱭᱜᱟ ᱵᱟᱢ ᱧᱟᱢᱟ, ᱟᱢ ᱞᱟᱹᱴᱩ ᱵᱟᱭ ᱟᱹᱠᱷᱨᱤᱧ ᱪᱟᱵᱟᱣ ᱠᱟᱜᱼᱟ᱾ ᱱᱚᱣᱟ ᱛᱮ ᱟᱞᱮ ᱫᱚ ᱫᱷᱳᱠᱟ ᱞᱮ ᱧᱟᱢ ᱟᱪᱪᱷᱟ, ᱠᱟᱫᱟ᱾ ᱱᱤᱛᱚᱜ ᱱᱤᱭᱟᱹ ᱵᱟᱰᱟᱭ ᱠᱟᱛᱮ ᱩᱱᱠᱩ ᱡᱮ ᱟᱯᱮᱨᱮᱱ ᱜᱩᱛᱤᱭᱟᱹ ᱢᱮᱱᱟᱜ ᱠᱚ, ᱱᱩᱠᱩ ᱪᱮᱫ ᱠᱚ ᱢᱮᱱᱫᱟ? ᱱᱩᱠᱩ ᱫᱚ ᱪᱮᱫ ᱠᱚ ᱢᱮᱱᱫᱟ? ᱱᱩᱠᱩ ᱠᱚ ᱢᱮᱱᱫᱟ, "ᱩᱱᱤ ᱫᱚ ᱟᱹᱠᱷᱨᱤᱧ ᱠᱮᱫᱟ᱾" ᱱᱩᱠᱩ ᱫᱚ ᱱᱤᱛᱚᱜ ᱠᱚ ᱥᱟᱛ ᱵᱟᱠᱚ ᱮᱢᱟᱹᱧ ᱠᱟᱱᱟ᱾ ᱟᱪᱪᱷᱟ᱾ ᱟᱪᱪᱷᱟ, ᱱᱤᱛᱚᱜ ᱟᱯᱮᱭᱟᱜ ᱟᱹᱛᱩ ᱧᱩᱛᱩᱢ ᱪᱮᱫ ᱠᱟᱱᱟ? ᱤᱪᱟᱹᱢᱟᱹᱨᱤ᱾ ᱤᱪᱟᱹᱢᱟᱹᱨᱤ, ᱯᱨᱚᱠᱷᱚᱸᱰ? ᱫᱤᱜᱟᱞᱵᱟᱸᱠ᱾ ᱫᱤᱜᱟᱞᱵᱟᱸᱠ᱾ ᱟᱨ ᱱᱤᱭᱟᱹ ᱡᱮᱞᱟ? ᱡᱮᱞᱟ ᱢᱟ ᱠᱤᱥᱟᱱᱜᱚᱸᱡᱽ᱾ ᱠᱤᱥᱟᱱᱜᱚᱸᱡᱽ᱾ ᱛᱚᱵᱮ ᱚᱸᱰᱮᱱ ᱚᱠᱚᱭ ᱥᱚᱝᱜᱚᱴᱷᱚᱱ ᱦᱮᱱᱟᱜ ᱠᱚᱣᱟ, ᱚᱠᱚᱭ ᱥᱟᱢᱟᱡᱤᱠ ᱠᱟᱨᱭᱚᱠᱚᱨᱛᱟ ᱢᱮᱱᱟᱜ ᱠᱚᱣᱟ ᱟᱯᱮ ᱥᱮᱫ ᱨᱮ? ᱥᱟᱢᱟᱡᱤᱠ ᱠᱟᱨᱭᱚᱠᱚᱨᱛᱟ ᱫᱚ ᱩᱠᱩᱨ ᱠᱚ, ᱵᱟᱹᱧ ᱵᱟᱰᱟᱭᱟ ᱤᱱᱟᱹᱜ ᱫᱚ, ᱩᱱᱠᱩ ᱥᱚᱨᱯᱚᱧᱪ ᱢᱩᱠᱷᱤᱭᱟᱹ ᱢᱮᱢᱵᱟᱨ ᱜᱤᱧ ᱵᱟᱰᱟᱭᱟ᱾ ᱟᱪᱪᱷᱟ, ᱢᱤᱫᱴᱮᱱ ᱱᱟᱢᱵᱟᱨ ᱤᱧ ᱮᱢᱟᱢᱟ ᱦᱟᱸᱜ, ᱟᱫᱚ ᱩᱱᱠᱩ ᱴᱷᱮᱱ ᱜᱟᱞᱢᱟᱨᱟᱣ ᱢᱮ, ᱴᱷᱤᱠ ᱜᱮᱭᱟ? ᱡᱚ ᱥᱮᱸᱜᱮᱞ ᱚᱵᱷᱤᱭᱟᱱ ᱠᱟᱨᱭᱚᱠᱚᱨᱛᱟ ᱠᱟᱱᱟ ᱠᱚ, ᱡᱮᱞᱟ ᱚᱫᱷᱭᱚᱠᱥ ᱠᱟᱱᱟᱭ ᱨᱟᱡᱟ ᱢᱟᱨᱰᱤ, ᱟᱫᱚ ᱩᱱᱤ ᱴᱷᱮᱱ ᱜᱮ ᱦᱟᱸᱜ ᱩᱱᱤᱭᱟᱜ ᱱᱟᱢᱵᱟᱨ ᱤᱧ ᱮᱢᱟᱢᱟ, ᱴᱷᱤᱠ ᱜᱮᱭᱟ? ᱟᱫᱚ ᱩᱱᱤ ᱴᱷᱮᱱ ᱜᱮ ᱜᱟᱞᱢᱟᱨᱟᱣ ᱢᱮ ᱦᱟᱸᱜ, ᱩᱱᱤ ᱡᱟᱦᱟᱱᱟᱜ ᱠᱟᱛᱷᱟᱭ ᱨᱟᱭ ᱞᱟᱹᱭ ᱟᱢᱟ ᱦᱟᱸᱜ ᱱᱤᱭᱟᱹ ᱵᱟᱨᱮᱛᱮ᱾ ᱴᱷᱤᱠ ᱜᱮᱭᱟ? ᱦᱮᱸ᱾ ᱦᱮᱸ ᱢᱟ, ᱟᱪᱪᱷᱟ ᱛᱚᱵᱮ᱾ ᱦᱮᱸ ᱢᱟ, ᱦᱮᱸ᱾ ᱢᱟ ᱵᱚᱭᱦᱟ, ᱧᱮᱞ ᱛᱟᱵᱚᱱ ᱯᱮ, ᱟᱵᱚ ᱥᱚᱢᱟᱡᱽ ᱨᱮ ᱪᱮᱫ ᱞᱮᱠᱟ ᱫᱷᱳᱠᱟᱫᱷᱟᱲᱤ ᱦᱩᱭᱩᱜ ᱠᱟᱱᱟ᱾ ᱱᱩᱭ ᱵᱚᱭᱦᱟᱭ ᱢᱮᱱ ᱠᱮᱫᱟ ᱡᱮ ᱵᱚᱞᱮ ᱱᱤᱭᱟᱹ ᱫᱚ ᱟᱞᱮ ᱫᱚ ᱞᱟᱦᱟ ᱠᱷᱚᱡ ᱵᱟᱞᱮ ᱵᱟᱲᱟᱭ ᱠᱟᱱ ᱛᱟᱦᱮᱸ, ᱟᱞᱮ ᱡᱮ ᱚᱛ ᱠᱟᱱᱟ, ᱮᱱᱛᱮ ᱱᱤᱭᱟᱹ ᱥᱤᱠᱢᱤ ᱚᱛ ᱦᱮᱱᱟᱜ ᱛᱟᱞᱮᱭᱟ ᱵᱟᱵ ᱫᱟᱫᱟ ᱧᱩᱛᱩᱢ ᱛᱮ, ᱞᱮᱠᱤᱱ ᱱᱩᱠᱩ ᱵᱟᱠᱚ ᱵᱟᱲᱟᱭ ᱠᱟᱱ ᱛᱟᱦᱮᱸ᱾ ᱱᱩᱠᱩ ᱵᱟᱝ ᱵᱟᱲᱟᱭᱟ ᱵᱚᱞᱮ ᱟᱵᱚ ᱦᱚᱲ ᱵᱚᱞᱮ ᱯᱟᱲᱦᱟ ᱞᱮᱠᱷᱟ ᱵᱟᱹᱱᱩᱜ ᱵᱚᱱᱟ, ᱦᱮᱸ ᱮᱱᱠᱟ ᱵᱚᱞᱮ ᱫᱷᱳᱠᱟᱫᱷᱟᱲᱤ ᱫᱚᱠᱚ ᱥᱟᱭᱤᱱ ᱦᱚᱪᱚ ᱠᱮᱫᱮᱭᱟ ᱠᱚ ᱟᱨ ᱠᱷᱮᱛ ᱢᱟ ᱪᱟᱞᱟᱣᱮᱱ ᱫᱤᱠᱩ ᱴᱷᱮᱡ᱾ ᱟᱫᱚ ᱱᱤᱛᱚᱜ ᱱᱤᱭᱟᱹ ᱱᱮᱦᱚᱨ ᱮ ᱠᱷᱚᱡᱚᱜ ᱠᱟᱱᱟ ᱵᱚᱞᱮ ᱫᱤᱥᱚᱢ ᱦᱚᱲ ᱴᱷᱮᱡ, ᱵᱚᱞᱮ ᱱᱩᱭᱟᱜ ᱪᱮᱠᱟ ᱞᱮᱠᱟᱛᱮ ᱡᱟᱢᱤᱱ ᱠᱷᱮᱛ ᱱᱩᱭᱟᱜ ᱨᱩᱣᱟᱹᱲᱚᱜ ᱛᱟᱭᱟ᱾ ᱚᱱᱟ ᱱᱤᱭᱟᱹ ᱵᱷᱤᱰᱤᱭᱳ ᱟᱯᱮ ᱥᱮᱭᱟᱨ ᱯᱮ, ᱪᱮᱫᱟᱜ ᱱᱤᱝᱠᱟ ᱟᱨᱦᱚᱸ ᱫᱷᱳᱠᱟᱫᱷᱟᱲᱤ ᱵᱟᱝ ᱦᱩᱭᱩᱜᱼᱟ ᱟᱵᱚ ᱥᱚᱢᱟᱡᱽ ᱨᱮ᱾ ᱪᱮᱫᱟᱜ ᱟᱵᱚ ᱵᱤᱦᱟᱨ ᱨᱮ ᱟᱭᱢᱟ ᱞᱮᱠᱟᱱ ᱮᱠᱮᱱ ᱥᱤᱠᱢᱤ ᱫᱟᱨ ᱜᱮ ᱢᱮᱱᱟᱜ ᱠᱚᱣᱟ, ᱥᱤᱠᱢᱤ ᱡᱟᱢᱤᱱ ᱠᱚ ᱠᱷᱮᱛᱤᱜ ᱠᱟᱱᱟ᱾ ᱟᱫᱚ ᱱᱩᱠᱩ ᱠᱚᱴᱷᱮᱱ ᱱᱤᱭᱟᱹ ᱠᱚ ᱢᱮᱥᱮᱡᱽ ᱵᱷᱮᱡᱟᱣ ᱯᱮ ᱠᱚ, ᱟᱨ ᱠᱚ ᱱᱤᱝᱠᱟ ᱵᱚᱞᱮ ᱱᱤᱝᱠᱟ ᱟᱱᱦᱩᱱᱤ ᱵᱟᱝ ᱦᱩᱭᱩᱜ᱾ ᱫᱷᱳᱠᱟᱫᱷᱟᱲᱤ ᱵᱟᱝ ᱦᱩᱭᱩᱜ᱾ ᱱᱤᱝᱠᱟᱱ ᱵᱷᱤᱰᱤᱭᱳ ᱧᱟᱢ ᱞᱟᱹᱜᱤᱫ ᱛᱮ ᱛᱚ ᱯᱷᱮᱥᱵᱩᱠ ᱨᱮ ᱯᱷᱚᱞᱳᱭᱤᱧ ᱯᱮ ᱟᱨ ᱤᱭᱩᱴᱩᱵᱽ ᱨᱮ ᱥᱟᱵᱥᱠᱨᱟᱭᱤᱵ ᱠᱟᱜ ᱯᱮ ᱪᱮᱱᱮᱞ ᱦᱚᱸ᱾ ᱚᱱᱟᱛᱮ ᱪᱮᱫ ᱠᱟᱱᱟ, ᱤᱧ ᱦᱚᱸ ᱢᱤᱫᱴᱮᱱ ᱢᱳᱴᱤᱵᱷᱮᱴᱚᱜ ᱟᱹᱧ ᱟᱨ ᱢᱚᱡᱽ ᱢᱚᱡᱽ ᱠᱟᱛᱷᱟ ᱟᱯᱮ ᱛᱟᱞᱟᱨᱤᱧ ᱫᱚᱦᱚ ᱫᱟᱲᱮᱭᱟᱜ ᱢᱟ᱾ ᱟᱨᱦᱚᱸ ᱢᱟ ᱟᱨ ᱠᱚ ᱚᱱᱠᱟᱱᱟᱜ ᱠᱟᱛᱷᱟ ᱜᱤᱧ ᱟᱹᱜᱩᱭᱟ, ᱵᱚᱞᱮ ᱟᱵᱚᱣᱟᱜ ᱡᱟᱦᱟᱱᱟᱜ ᱵᱚᱱ ᱪᱮᱫ ᱫᱟᱲᱮᱭᱟᱜᱼᱟ ᱥᱮ ᱡᱟᱦᱟᱱᱟᱜ ᱟᱵᱚ ᱥᱚᱢᱟᱡᱽ ᱨᱮ ᱵᱷᱟᱞᱟ ᱜᱮ ᱦᱩᱭᱩᱜ᱾ ᱢᱟ ᱛᱚᱵᱮ ᱵᱷᱤᱰᱤᱭᱳ ᱥᱮᱭᱟᱨ ᱯᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾